ᱯᱩᱭᱞᱩ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱡᱚᱦᱟᱨ ᱜᱮ᱾ ᱟᱨ ᱡᱚᱛᱚ ᱦᱚᱲ ᱛᱮᱦᱮᱧᱟᱜ ᱵᱞᱚᱜ ᱵᱷᱤᱰᱤᱭᱳ ᱨᱮ ᱥᱟᱹᱜᱩᱱ ᱫᱟᱨᱟᱢ ᱛᱟᱦᱮᱱ ᱠᱟᱱ ᱛᱟᱵᱚᱱᱟ᱾ ᱟᱨ ᱛᱮᱦᱮᱧ ᱫᱚ ᱛᱟᱵᱚᱱ ᱱᱚᱜᱼᱚᱭ ᱱᱚᱝᱠᱟ ᱥᱤᱡᱤᱱ ᱠᱚ ᱨᱤᱢᱤᱞ ᱥᱤᱛᱩᱝ, ᱨᱤᱢᱤᱞ ᱥᱤᱛᱩᱝ ᱮ ᱮᱢ ᱟᱠᱟᱜᱼᱟ᱾ ᱟᱨ ᱚᱠᱟ ᱥᱤᱛᱩᱝ ᱦᱟᱸᱜ ᱵᱟᱡᱟᱜ ᱠᱟᱱᱛᱮ ᱠᱚᱢ, ᱚᱱᱟ ᱠᱚ ᱛᱟᱵᱚᱱ ᱯᱮ ᱪᱩᱞᱦᱟᱹ ᱫᱷᱟᱨᱟᱧ ᱵᱮᱸᱜᱮᱫᱮᱜᱼᱟ᱾ ᱟᱨ ᱛᱮᱦᱮᱧ ᱫᱚ ᱫᱟᱜ ᱨᱤᱢᱤᱞ ᱨᱟᱠᱟᱵ ᱟᱠᱟᱫ ᱛᱮ ᱱᱟᱦᱟᱜ, ᱢᱟᱱᱮ ᱨᱤᱢᱤᱞ ᱨᱤᱢᱤᱞ ᱥᱤᱛᱩᱝ ᱛᱮ ᱛᱮᱦᱮᱧ ᱫᱚ ᱵᱟᱭ ᱥᱤᱛᱩᱝ ᱠᱟᱱᱟ, ᱦᱚᱭ ᱠᱚ ᱵᱟᱡᱟᱜ ᱠᱟᱱ ᱜᱮᱭᱟ, ᱯᱮ ᱧᱮᱞ ᱫᱟᱲᱮᱭᱟᱜ ᱠᱟᱱᱟ᱾ ᱟᱨ ᱛᱮᱦᱮᱧ ᱫᱚ ᱱᱟᱦᱟᱜ ᱠᱟᱹᱢᱤ ᱫᱚ ᱪᱷᱩᱴᱤ ᱧᱚᱜ ᱜᱚᱫ ᱟᱠᱟᱜᱼᱟ ᱢᱤᱫ ᱵᱮᱲᱟ ᱞᱟᱹᱜᱤᱫ ᱜᱮ ᱱᱟᱦᱟᱜ ᱯᱟᱞᱮᱱ᱾ ᱟᱫᱚ ᱪᱟᱞᱟᱣ ᱞᱮᱱ ᱜᱮ ᱛᱟᱦᱮᱸᱫ ᱵᱚᱱ ᱠᱟᱹᱢᱤ ᱫᱚ, ᱵᱟᱝᱜᱮ ᱟᱯᱮ ᱫᱚ ᱵᱟᱝ, ᱟᱞᱮ ᱜᱮ ᱠᱟᱹᱢᱤ ᱞᱮ ᱪᱟᱞᱟᱣ ᱞᱮᱱ ᱜᱮ ᱛᱟᱦᱮᱸᱫ᱾ ᱟᱫᱚ ᱢᱮᱥᱤᱱ ᱛᱟᱞᱮ ᱠᱷᱟᱨᱟᱯ ᱧᱚᱜ ᱜᱚᱫ ᱟᱠᱟᱱᱟ, ᱟᱫᱚ ᱠᱚ ᱵᱷᱮᱡᱟ ᱨᱩᱣᱟᱹᱲ ᱟᱠᱟᱫ ᱞᱮᱭᱟ᱾ ᱟᱫᱚ ᱱᱟᱦᱟᱜ ᱱᱤᱛᱚᱜ ᱫᱚ ᱫᱟᱬᱟ ᱵᱟᱲᱟᱭ ᱠᱟᱹᱱᱟᱹᱧ ᱱᱟᱦᱟᱜ ᱚᱱᱟ ᱜᱚᱰᱟ ᱠᱚᱨᱮ᱾ ᱟᱨ ᱛᱮᱦᱮᱧ ᱫᱚ ᱛᱟᱵᱚᱱ ᱵᱟᱨ ᱦᱚᱲ ᱫᱤᱥᱚᱢ ᱛᱮᱠᱤᱱ ᱪᱟᱞᱟᱣᱮᱱᱟ, ᱮᱱᱟ ᱧᱤᱫᱟᱹ ᱧᱤᱫᱟᱹ ᱛᱮ ᱟᱹᱣᱨᱤ ᱞᱮ ᱵᱮᱨᱮᱫ ᱵᱟᱲᱟᱜ ᱨᱮᱜᱮ᱾ ᱟᱨ ᱱᱤᱛᱚᱜ ᱱᱟᱦᱟᱜ ᱫᱤᱱᱚ ᱵᱮᱲᱟ ᱜᱩᱴᱮᱨ ᱛᱟᱠᱚ ᱢᱮᱱᱟᱜᱼᱟ ᱛᱤᱨᱪᱤ ᱵᱟᱡᱟᱨ ᱴᱮᱥᱚᱱ ᱨᱮ ᱴᱨᱮᱱ᱾ ᱢᱟᱲᱟᱝ ᱟᱜ ᱵᱞᱚᱜ ᱠᱚᱯᱮ ᱧᱮᱞ ᱟᱠᱟᱫ ᱠᱷᱟᱱ ᱛᱟᱵᱚᱱ ᱵᱟᱲᱟᱭ ᱜᱮᱭᱟ ᱱᱟᱦᱟᱜ ᱯᱮ ᱚᱸᱰᱮ ᱫᱚ ᱛᱤᱱᱟᱹᱜ ᱞᱮ ᱫᱮᱡᱚᱜᱼᱟ ᱢᱮᱱᱛᱮ᱾ ᱟᱨ ᱪᱟᱞᱟᱣᱮᱱᱟ ᱠᱤᱱ, ᱩᱱᱠᱤᱱ ᱥᱟᱞᱟᱜ ᱵᱟᱵᱚᱱ ᱧᱮᱯᱮᱞ ᱫᱟᱲᱮᱭᱟᱫᱼᱟ, ᱟᱹᱰᱤ ᱟᱬᱜᱟᱛ ᱛᱮᱠᱤᱱ ᱩᱴᱷᱟᱹᱣ ᱮᱱᱟ᱾ ᱟᱨ ᱛᱮᱦᱮᱧ ᱫᱚ ᱵᱟᱝ ᱠᱟᱹᱢᱤ ᱤᱫᱤ ᱠᱟᱛᱮ ᱱᱟᱦᱟᱜ ᱱᱚᱜᱼᱚ ᱱᱚᱛᱮᱧ ᱦᱤᱡᱩᱜ ᱠᱟᱱᱟ ᱛᱟᱵᱚᱱ, ᱚᱱᱟᱧ ᱫᱩᱲᱩᱵ ᱵᱟᱲᱟᱜ ᱥᱮᱫ, ᱫᱟᱜ ᱜᱷᱟᱴ ᱥᱮᱫ᱾ ᱚᱱᱛᱮ ᱱᱟᱦᱟᱜ ᱵᱚᱱ ᱜᱤᱛᱤᱡ ᱡᱤᱨᱟᱹᱣ ᱦᱟᱛᱟᱲᱚᱜᱼᱟ᱾ ᱟᱨ ᱡᱩᱛᱨᱟᱹ ᱦᱩᱭ ᱠᱮᱫ ᱞᱮᱠᱷᱟᱱ ᱱᱟᱦᱟᱜ ᱠᱚ ᱯᱷᱳᱱᱟᱹᱧᱟ ᱠᱚ, ᱵᱟᱠᱷᱟᱱ ᱠᱚ ᱦᱚᱦᱚᱣᱟᱹᱧ ᱱᱟᱦᱟᱜ, ᱟᱫᱚ ᱵᱚ ᱪᱟᱞᱟᱜᱼᱟ᱾ ᱟᱨ ᱱᱚᱜᱼᱚᱭ ᱱᱚᱝᱠᱟ ᱟᱞᱮ ᱢᱟ ᱱᱚᱜᱼᱚ ᱱᱚᱝᱠᱟ ᱱᱟᱯᱟᱭ ᱵᱟᱲᱟ ᱜᱮ ᱢᱮᱱᱟᱜ ᱟᱠᱟᱫ ᱞᱮᱭᱟ ᱛᱟᱵᱚᱱ᱾ ᱟᱯᱮ ᱜᱮ ᱪᱮᱫ ᱞᱮᱠᱟ ᱢᱮᱱᱟᱜ ᱯᱮᱭᱟ, ᱟᱯᱮ ᱪᱮᱫ ᱞᱮᱠᱟ ᱢᱮᱱᱟᱜ ᱯᱮᱭᱟ, ᱚᱱᱟ ᱛᱟᱵᱚ ᱞᱟᱹᱭ ᱯᱮ ᱠᱚᱢᱮᱱᱴ ᱠᱚᱨᱮ᱾ ᱟᱨ ᱟᱞᱮ ᱢᱟ ᱱᱚᱜᱼᱚ ᱱᱚᱝᱠᱟ ᱧᱮᱞ ᱫᱟᱲᱮᱭᱟᱞᱮ ᱠᱟᱱ ᱜᱮᱭᱟ ᱯᱮ᱾ ᱟᱨ ᱱᱟᱦᱟᱜ ᱡᱩᱜᱽ ᱨᱮ ᱛᱟᱵᱚᱱ ᱪᱮᱫ ᱵᱚᱱ ᱢᱮᱱᱟ, ᱡᱚᱛᱚ ᱦᱚᱲ ᱜᱮ ᱱᱚᱣᱟ ᱵᱞᱚᱜ ᱵᱷᱤᱰᱤᱭᱳ ᱵᱮᱱᱟᱣ ᱨᱮ ᱫᱚ ᱯᱟᱜᱽᱞᱟ ᱯᱟᱜᱽᱞᱤ ᱪᱟᱵᱟ ᱟᱠᱟᱱᱟ ᱵᱚᱱ᱾ ᱟᱨ ᱱᱚᱰᱮ ᱛᱟᱦᱮᱸ ᱠᱟᱛᱮ ᱱᱟᱜ ᱪᱮᱫ ᱡᱚᱢ ᱧᱩ ᱠᱚᱢᱟ ᱤᱱᱠᱟᱹ ᱥᱟᱫᱟ ᱥᱤᱫᱷᱟ ᱜᱮᱠᱚ ᱡᱚᱢ ᱵᱚᱱ ᱧᱩ ᱵᱟᱲᱟ ᱦᱟᱛᱟᱲᱮᱜᱼᱟ ᱛᱟᱵᱚᱱ᱾ ᱟᱨ ᱢᱤᱫᱴᱟᱝ ᱠᱟᱛᱷᱟ ᱠᱷᱟᱥ ᱠᱟᱛᱮᱧ ᱞᱟᱹᱭ ᱟᱯᱮᱭᱟ ᱛᱟᱵᱚᱱ, ᱞᱟᱹᱭ ᱥᱟᱱᱟᱧ ᱠᱟᱱᱟ, ᱤᱱᱟᱹᱜ ᱵᱟᱝ ᱥᱟᱱᱟᱧ ᱠᱟᱱᱟ, ᱵᱟᱝ ᱞᱟᱹᱭ ᱠᱟᱛᱮ ᱵᱟᱹᱧ ᱛᱟᱦᱮᱸ ᱫᱟᱲᱮᱭᱟᱜ ᱠᱟᱱ ᱛᱟᱵᱚᱱᱟ᱾ ᱱᱤᱭᱟᱹ ᱨᱳᱵᱵᱟᱨ ᱦᱤᱞᱳᱜ ᱦᱟᱴᱤᱧ ᱪᱟᱞᱟᱣ ᱞᱮᱱ ᱛᱟᱦᱮᱸᱫ ᱛᱟᱵᱚᱱ, ᱞᱟᱹᱭ ᱨᱮᱭᱟᱜ ᱫᱚ ᱱᱚᱣᱟ ᱠᱟᱱᱟ, ᱱᱮᱛᱟᱨ ᱢᱟ ᱛᱟᱵᱚᱱ ᱱᱚᱛᱮ ᱢᱟ ᱡᱚᱛᱚ ᱡᱤᱱᱤᱥ ᱜᱮ ᱥᱚᱠᱛᱚ ᱫᱟᱢ ᱠᱟᱱ ᱫᱚ, ᱠᱤᱨᱤᱧ ᱵᱟᱢ ᱠᱤᱨᱤᱧ ᱫᱟᱲᱮᱭᱟᱜᱼᱟ ᱚᱱᱠᱟ ᱫᱟᱢ᱾ ᱟᱫᱚ ᱦᱤᱥᱟᱹᱵ ᱛᱮᱞᱤᱧ ᱠᱤᱨᱤᱧ ᱵᱟᱲᱟᱭᱮᱫᱼᱟ ᱱᱟᱦᱟᱜ, ᱢᱤᱫᱴᱟᱝ ᱟᱞᱮ ᱴᱚᱞᱟ ᱨᱤᱱᱤᱡ ᱠᱚᱲᱟ ᱥᱟᱞᱟᱜ ᱜᱮ ᱦᱟᱴ ᱠᱚ ᱵᱷᱮᱡᱟ ᱟᱠᱟᱫ ᱞᱤᱧᱟ ᱱᱟᱦᱟᱜ᱾ ᱦᱤᱥᱟᱹᱵ ᱦᱤᱥᱟᱹᱵ ᱛᱮᱞᱤᱧ ᱠᱤᱨᱤᱧᱮᱫᱼᱟ ᱱᱟᱦᱟᱜ, ᱠᱚᱢ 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 ᱛᱮᱜᱮ ᱪᱟᱵᱟ ᱢᱩᱪᱟᱹᱫ ᱜᱚᱫ ᱠᱟᱜᱼᱟ ᱞᱤᱧ᱾ ᱯᱩᱭᱥᱟᱹ ᱢᱟ ᱢᱟᱛᱨᱚ 30 ᱴᱟᱠᱟ ᱞᱤᱧ ᱥᱟᱨᱮᱡ ᱟᱹᱜᱩ ᱞᱮᱫᱼᱟ᱾ 3000 ᱴᱟᱠᱟ ᱠᱷᱚᱱᱟᱜ ᱛᱟᱵᱚᱱ᱾ ᱚᱱᱠᱟ ᱫᱟᱢ ᱟᱠᱟᱱᱟ, ᱟᱞᱚᱢ ᱢᱮᱱᱟ᱾ ᱵᱤᱞᱟᱹᱛᱤ 50 ᱴᱟᱠᱟ ᱠᱤᱞᱳ, ᱵᱮᱸᱜᱟᱲ ᱦᱚᱸ 50 ᱴᱟᱠᱟ, ᱵᱟᱝᱟ, ᱥᱚᱨᱤ, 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 ᱵᱤᱞᱟᱹᱛᱤ ᱫᱚ 50 ᱴᱟᱠᱟ ᱵᱟᱝᱟ, 100 ᱴᱟᱠᱟ ᱠᱤᱞᱳ ᱵᱤᱞᱟᱹᱛᱤ ᱫᱚ᱾ ᱵᱮᱸᱜᱟᱲ 50, ᱵᱷᱩᱸᱰᱤ 50, ᱟᱨ ᱚᱱᱠᱟ ᱜᱮ ᱟᱹᱰᱤᱜᱟᱱ ᱪᱮᱫ ᱠᱚᱪᱚᱝ᱾ ᱟᱨ ᱵᱟᱦᱟ ᱠᱚᱯᱤ ᱢᱤᱫᱴᱟᱝ ᱰᱷᱟᱹᱢᱯᱩ 50 ᱴᱟᱠᱟ᱾ ᱚᱱᱠᱟᱛᱮ ᱡᱚᱛᱚ ᱯᱩᱭᱥᱟᱹ ᱞᱤᱧ ᱠᱷᱚᱨᱪᱟ ᱪᱟᱵᱟ ᱟᱠᱟᱫᱼᱟ ᱛᱟᱵᱚᱱ᱾ ᱟᱹᱰᱤ ᱫᱩᱠ ᱨᱮ ᱤᱱᱟᱹ ᱦᱤᱞᱳᱜ ᱫᱚᱧ ᱛᱟᱦᱮᱸ ᱠᱟᱱᱟ ᱛᱟᱵᱚᱱ᱾ ᱛᱤᱱᱟᱹᱜ ᱠᱩᱴᱷᱤᱭᱟᱹ ᱠᱩᱴᱷᱤᱭᱟᱹᱧ ᱠᱤᱨᱤᱧᱮᱫ ᱛᱟᱦᱮᱸᱫ, ᱩᱱᱟᱹᱜ ᱜᱤᱧ ᱢᱟᱨᱟᱣ ᱮᱱᱟ᱾ ᱟᱨ ᱟᱹᱰᱤ ᱞᱚᱥ ᱱᱤᱭᱟᱹ ᱡᱩᱜᱽ ᱨᱮᱫᱚ ᱛᱟᱵᱚᱱ᱾ ᱠᱚᱲᱟ ᱯᱚᱱᱤ ᱯᱚᱨᱤᱵᱟ ᱠᱚ ᱫᱟᱢᱚᱜ ᱠᱟᱱᱟ, ᱵᱟᱭ ᱡᱚᱢᱚᱜᱚᱜᱼᱟ᱾ ᱟᱨ ᱪᱮᱫ ᱠᱚᱵᱚᱱ ᱡᱚᱢ ᱵᱟᱲᱟᱭ ᱛᱮᱵᱚᱱ ᱛᱟᱦᱮᱱᱟ, ᱪᱤᱱᱛᱟᱹ ᱨᱮᱢ ᱵᱩᱡᱷᱟᱹᱣᱟ᱾ ᱚᱱᱮ ᱚᱱᱠᱟ ᱛᱟᱵᱚᱱ ᱤᱱᱟᱹ ᱦᱟᱴ ᱦᱤᱞᱳᱜᱟᱜ ᱯᱨᱚᱵᱞᱮᱢ ᱦᱚᱸᱧ ᱞᱟᱹᱭ ᱧᱚᱜᱟᱫ ᱵᱚᱱᱟ ᱛᱮᱦᱮᱧᱟᱜ ᱵᱷᱤᱰᱤᱭᱳ ᱨᱮᱫᱚ᱾ ᱟᱨ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱦᱟᱸᱜ, ᱱᱟᱯᱟᱭ ᱵᱟᱲᱟ ᱜᱮ ᱢᱮᱱᱟᱜ ᱟᱠᱟᱫ ᱞᱮᱭᱟ᱾ ᱟᱯᱮ ᱠᱚᱜᱮ ᱪᱮᱫ ᱞᱮᱠᱟ ᱢᱮᱱᱟᱜ ᱯᱮᱭᱟ ᱛᱟᱵᱚᱱ? ᱟᱯᱮᱭᱟᱜ ᱱᱟᱯᱟᱭ ᱛᱟᱦᱮᱱ ᱵᱟᱹᱲᱤᱡ ᱛᱟᱦᱮᱱ ᱠᱚᱢᱮᱱᱴ ᱨᱮ ᱵᱟᱰᱟᱭ ᱦᱚᱪᱚ ᱵᱚᱱ ᱯᱮ᱾ ᱟᱨ ᱛᱮᱦᱮᱧ ᱫᱚ ᱱᱤᱝᱠᱟᱹ ᱫᱷᱟᱨᱟ ᱵᱚᱱ ᱧᱮᱯᱮᱞ ᱨᱚᱯᱚᱲᱟ᱾ ᱫᱷᱩᱯ ᱠᱚ ᱛᱟᱵᱚᱱ ᱵᱟᱹᱧ ᱡᱩᱞᱩᱯ ᱟᱠᱟᱱ ᱛᱟᱦᱮᱱᱟ, ᱡᱩᱞᱩᱯ ᱧᱚᱜ ᱟᱹᱧ ᱚᱠᱟ ᱦᱤᱞᱳᱜ ᱪᱚᱝ᱾ ᱱᱚᱣᱟ ᱠᱚᱧ ᱠᱚᱢ ᱞᱮᱫ ᱛᱟᱦᱮᱱ ᱠᱟᱱᱟ, ᱟᱨᱦᱚᱸ ᱰᱷᱮᱨ ᱨᱩᱣᱟᱹᱲᱚᱜ ᱠᱟᱱᱟ, ᱚᱱᱟᱜᱮ ᱫᱩᱠ ᱵᱩᱡᱷᱟᱹᱜ ᱠᱟᱱᱟ᱾ ᱟᱨ ᱱᱚᱛᱮ ᱫᱚ ᱠᱷᱮᱪᱲᱟᱭ ᱦᱚᱭᱮᱜᱼᱟ ᱛᱟᱵᱚᱱ, ᱵᱚᱦᱚᱜ ᱠᱚ ᱵᱟᱝ ᱴᱷᱤᱠ ᱧᱮᱞᱚᱜ ᱠᱟᱱᱟ ᱚᱱᱟᱛᱮ ᱦᱚᱭ ᱛᱮ᱾ ᱢᱟᱱᱮ ᱦᱚᱭᱮᱫ ᱠᱷᱟᱱᱮ ᱤᱭᱟᱹ ᱠᱟᱱᱟ, ᱡᱮ ᱪᱮᱠᱟ ᱠᱟᱱᱟ ᱠᱚ ᱢᱮᱱᱟ, ᱚᱱᱠᱟ ᱵᱟᱢ ᱧᱮᱞ ᱞᱮᱠᱟ ᱨᱤᱥ ᱨᱤᱥᱤᱜ ᱠᱟᱱᱟ ᱛᱮᱦᱮᱧ᱾ ᱚᱱᱟ ᱤᱫᱤ ᱠᱟᱛᱮ᱾ ᱟᱨ ᱛᱮᱦᱮᱧ ᱫᱚ ᱜᱟᱹᱰᱤ ᱠᱚᱨᱮ ᱠᱚ ᱞᱳᱰᱮᱜᱼᱟ, ᱚᱱᱠᱟᱱᱟᱜ ᱚᱡᱽᱨᱟ ᱢᱟᱞ ᱠᱚ ᱜᱚᱜ ᱜᱤᱰᱤ ᱠᱟᱜ ᱠᱟᱱᱟ, ᱤᱫᱤ ᱜᱤᱰᱤᱭᱮᱜᱼᱟ ᱠᱚ᱾ ᱚᱠᱟ ᱨᱮᱪᱚ ᱱᱚᱣᱟ ᱵᱟᱝᱠᱷᱟᱱ ᱠᱳᱢᱯᱟᱱᱤ ᱛᱟᱠᱚ ᱵᱟᱭ ᱪᱟᱹᱞᱩᱜᱼᱟ, ᱚᱱᱟᱛᱮ ᱱᱚᱣᱟ ᱢᱟᱞ ᱠᱚ ᱱᱚᱰᱮ ᱞᱮ ᱚᱰᱚᱠᱟ, ᱚᱱᱟ ᱣᱮᱥᱴ, ᱚᱱᱟ ᱥᱚᱸᱜᱮ ᱠᱚ ᱜᱚᱜ ᱮᱫᱟ᱾ ᱛᱮᱦᱮᱧᱟᱜ ᱵᱞᱚᱜ ᱫᱚ ᱱᱤᱝᱠᱟᱹ ᱜᱮ᱾ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫ ᱠᱟᱜᱼᱟ᱾ ᱢᱟ ᱢᱩᱪᱟᱹᱫ ᱨᱮ ᱤᱧ ᱯᱟᱦᱴᱟ ᱥᱮᱫ ᱠᱷᱚᱱᱟᱜ ᱡᱚᱛᱚ ᱠᱚ ᱡᱚᱦᱟᱨ᱾